ᱟᱢᱟᱜ ᱡᱟᱦᱟᱸ ᱦᱟᱯᱲᱟᱢ ᱠᱚᱣᱟᱜ ᱥᱤᱠᱷᱱᱟᱹᱛ ᱠᱚ ᱮᱢ ᱠᱟᱫ ᱢᱮᱭᱟ ᱠᱚ, ᱡᱮ ᱟᱢ ᱫᱚ ᱪᱤᱠᱟᱹᱛᱮ ᱥᱟᱱᱛᱟᱲ ᱞᱮᱠᱟᱛᱮᱢ ᱞᱮᱠᱷᱟᱜᱼᱟ, ᱟᱢᱟᱜ ᱥᱟᱯᱟᱵ ᱫᱚ ᱪᱮᱫ ᱠᱟᱱᱟ, ᱢᱟᱨᱟᱝ ᱵᱩᱨᱩᱣᱟᱜ ᱥᱟᱯᱟᱵ ᱡᱩᱫᱤ ᱵᱟᱢ ᱵᱟᱲᱟᱭᱟ, ᱟᱢ ᱫᱚ ᱴᱟᱭᱴᱮᱞ ᱛᱮᱫᱚ ᱯᱩᱨᱟᱹᱯᱩᱨᱤ ᱥᱟᱱᱛᱟᱲ ᱫᱚ ᱵᱟᱢ ᱦᱩᱭ ᱫᱟᱲᱮᱭᱟᱜᱼᱟ᱾ ᱥᱟᱨᱴᱤᱯᱷᱤᱠᱮᱴ ᱢᱮᱱᱟᱜ ᱛᱤᱧᱟᱹ᱾ ᱤᱧ ᱡᱮ ᱚᱞ ᱪᱤᱠᱤ ᱱᱚᱜᱼᱚᱭ ᱡᱮ ᱜᱚᱨᱚᱵ ᱠᱟᱛᱮᱧ ᱯᱟᱲᱦᱟᱣ ᱠᱟᱱᱟ, ᱰᱤᱜᱽᱨᱤ ᱠᱟᱹᱫᱟᱹᱧ, 2010 ᱥᱟᱞ ᱨᱮ ᱯᱨᱟᱭᱢᱟᱨᱤ ᱴᱤᱪᱟᱨ ᱨᱮ ᱛᱤᱱᱟᱹᱜ ᱫᱟᱲᱮ ᱢᱮᱱᱟᱜᱼᱟ, ᱤᱝᱞᱤᱥ ᱥᱟᱞᱟᱜ ᱛᱩᱞᱚᱱᱟ ᱜᱟᱱᱚᱜᱼᱟ? ᱛᱩᱞᱚᱱᱟ ᱜᱟᱱᱚᱜᱼᱟ᱾ ᱠᱤᱱᱛᱩ ᱚᱱᱟ ᱡᱩᱫᱤ ᱡᱟᱦᱟᱸᱭ ᱠᱚ ᱵᱤᱨᱩᱫ ᱮᱫᱟ, ᱩᱱᱠᱩᱣᱟᱜ ᱰᱤᱜᱽᱨᱤ ᱵᱚᱱ ᱧᱮᱞ ᱛᱟᱠᱚ ᱜᱮ, ᱚᱞ ᱪᱤᱠᱤ ᱛᱮ ᱛᱤᱱᱟᱹᱜ ᱠᱚ ᱰᱤᱜᱽᱨᱤ ᱠᱟᱫᱟ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱱᱤᱭᱟᱹ ᱠᱳᱞᱠᱟᱛᱟ, ᱚᱠᱟ ᱫᱚ ᱦᱟᱵᱲᱟ ᱦᱚᱸᱠᱚ ᱢᱮᱛᱟᱜ, ᱱᱤᱭᱟᱹ ᱠᱳᱞᱠᱟᱛᱟ ᱵᱟᱡᱟᱨ ᱫᱚ ᱯᱩᱨᱟᱹ ᱱᱤᱭᱟᱹ ᱪᱮᱫ ᱢᱮᱛᱟᱜ ᱠᱟᱱᱟ, ᱢᱟᱨᱠᱮᱴ ᱠᱚ ᱢᱮᱛᱟᱜᱼᱟ ᱥᱮ ᱪᱮᱫ ᱢᱮᱛᱟᱜᱼᱟ? ᱨᱚᱵᱤᱱᱫᱨᱚ ᱥᱚᱨᱳᱵᱚᱨ᱾ ᱟᱨ ᱨᱚᱵᱤᱱᱫᱨᱚ ᱥᱚᱨᱳᱵᱚᱨ ᱱᱤᱭᱟᱹ ᱯᱟᱨᱠ ᱨᱮ ᱟᱫᱚ ᱢᱤᱫᱴᱮᱱ ᱵᱚᱭᱦᱟ ᱢᱮᱱᱟᱭᱟ᱾ ᱱᱩᱭ ᱫᱚ ᱟᱹᱰᱤ ᱜᱟᱛᱮ ᱞᱤᱧ ᱦᱮᱱᱟᱜ ᱞᱤᱧᱟ ᱟᱭᱢᱟ ᱫᱤᱱ ᱠᱷᱚᱱ ᱜᱮ, 3 ᱥᱟᱞ ᱠᱷᱚᱱ ᱦᱩᱭᱱᱟ᱾ ᱟᱫᱚ ᱱᱤᱛᱚᱜ ᱞᱤᱧ ᱜᱟᱞᱢᱟᱨᱟᱣᱟ ᱱᱟᱥᱮᱭᱟᱜ ᱚᱞ ᱪᱤᱠᱤ ᱵᱟᱵᱚᱫ ᱛᱮ᱾ ᱢᱟᱲᱟᱝ ᱨᱮ ᱵᱚᱭᱦᱟ ᱟᱢᱟᱜ ᱧᱩᱛᱩᱢ ᱞᱟᱹᱭ ᱛᱟᱞᱟᱝ ᱢᱮ᱾ ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱫᱚ ᱯᱨᱚᱥᱟᱱᱛᱚ ᱦᱮᱢᱵᱨᱚᱢ, ᱚᱲᱟᱜ ᱫᱚ ᱯᱚᱥᱪᱤᱢ ᱢᱮᱫᱤᱱᱤᱯᱩᱨ, ᱠᱳᱞᱠᱟᱛᱟ ᱨᱮᱜᱮᱧ ᱠᱟᱹᱢᱤᱭᱟ᱾ ᱟᱫᱚ ᱱᱩᱭ ᱜᱚᱢᱠᱮ ᱡᱟᱦᱟᱸ ᱛᱮᱦᱮᱧ ᱤᱧ ᱴᱷᱮᱱᱮ ᱥᱮᱴᱮᱨ ᱟᱠᱟᱱᱟ, ᱟᱹᱰᱤ ᱜᱚᱨᱚᱵᱽ ᱥᱮ ᱨᱟᱹᱥᱠᱟᱹᱧ ᱵᱩᱡᱷᱟᱹᱣ ᱮᱫᱟ᱾ ᱟᱡ ᱛᱷᱮᱠᱮ 2-3 ᱥᱮᱨᱢᱟ ᱞᱟᱦᱟ ᱠᱷᱚᱱ ᱟᱹᱞᱤᱧᱟᱜ ᱩᱯᱨᱩᱢ ᱯᱷᱳᱱ ᱛᱮ ᱟᱹᱰᱤ ᱨᱚᱠᱚᱢ ᱤᱫᱤ ᱠᱟᱛᱮ ᱞᱤᱧ ᱨᱚᱯᱚᱲ ᱠᱟᱱᱟ, ᱟᱹᱰᱤ ᱥᱮᱫ ᱛᱮ ᱠᱩᱞᱤ ᱠᱩᱯᱞᱤ᱾ ᱛᱚ ᱛᱮᱦᱮᱧ ᱡᱮ ᱥᱟᱹᱨᱤ ᱥᱟᱹᱨᱤ ᱤᱧ ᱴᱷᱮᱱᱮ ᱦᱤᱡᱩᱜᱼᱟ, ᱤᱧ ᱫᱚ ᱵᱟᱭ ᱞᱟᱹᱭ ᱠᱟᱣᱫᱤᱧᱟ ᱡᱮ ᱤᱧ ᱟᱢ ᱴᱷᱮᱱᱤᱧ ᱪᱟᱞᱟᱜ ᱠᱟᱱᱟ᱾ ᱥᱮᱛᱟᱜ ᱨᱮ ᱯᱷᱳᱱ ᱠᱟᱛᱮ ᱢᱮᱛᱟᱹᱧ ᱠᱟᱱᱟᱭ, "ᱪᱟᱞᱟᱜ ᱠᱟᱱᱟ᱾" ᱴᱷᱤᱠ ᱜᱮᱭᱟ, ᱛᱟᱦᱚᱞᱮ ᱫᱩᱯᱲᱩᱵ ᱦᱩᱭ ᱠᱟᱱᱟ᱾ ᱟᱪᱪᱷᱟ ᱜᱚᱢᱠᱮ, ᱱᱤᱛᱚᱜ ᱟᱹᱰᱤ ᱫᱚᱢᱮ ᱠᱚ ᱠᱤᱪᱷᱩ ᱚᱞ ᱪᱤᱠᱤ ᱵᱤᱨᱳᱫᱷ ᱮᱫᱟ᱾ ᱱᱤᱭᱟᱹ ᱵᱟᱨᱮᱛᱮ ᱟᱵᱤᱱᱟᱜ ᱪᱮᱫ ᱦᱩᱫᱤᱥ ᱠᱟᱱᱟ? ᱟᱫᱚ ᱱᱚᱣᱟ ᱨᱮ ᱢᱤᱫᱴᱮᱱ ᱵᱟᱨᱭᱟ ᱯᱨᱚᱥᱱᱚ ᱦᱤᱡᱩᱜᱼᱟ᱾ ᱚᱞ ᱪᱤᱠᱤ ᱠᱚ ᱵᱤᱨᱳᱫᱷ ᱮᱫᱟ, ᱚᱠᱚᱭᱮ ᱵᱤᱨᱳᱫᱷ ᱮᱫᱟᱭ, ᱱᱚᱣᱟ ᱡᱩᱫᱤ ᱴᱷᱤᱠ ᱢᱚᱛᱚ ᱵᱟᱝ ᱵᱟᱲᱟᱭᱚᱜᱼᱟ ᱥᱮ, ᱛᱮᱞᱟ ᱮᱢ ᱫᱚ ᱟᱹᱰᱤ ᱡᱟᱞᱟ ᱜᱮᱭᱟ᱾ ᱠᱟᱨᱚᱱ ᱴᱟᱭᱴᱮᱞ ᱛᱮᱫᱚ ᱢᱤᱫ ᱦᱚᱲ ᱫᱚ ᱚᱦᱚᱢ ᱵᱩᱡᱽ ᱠᱮᱭᱟ ᱯᱩᱨᱟᱹᱯᱩᱨᱤ ᱡᱮ ᱛᱩᱲᱩᱠ ᱠᱟᱱᱟᱭ ᱥᱮ ᱫᱤᱠᱩ ᱠᱟᱱᱟᱭ ᱥᱮ ᱥᱟᱱᱛᱟᱲ ᱠᱟᱱᱟᱭ᱾ ᱥᱟᱱᱛᱟᱲᱟᱜ ᱟᱹᱨᱤ ᱟᱡ ᱴᱷᱮᱱ ᱢᱮᱱᱟᱜᱼᱟ ᱥᱮ ᱵᱟᱹᱱᱩᱜᱼᱟ, ᱚᱱᱟᱜᱮ ᱦᱩᱭᱩᱜ ᱠᱟᱱᱟ ᱩᱯᱨᱩᱢ ᱫᱚ᱾ ᱧᱩᱛᱩᱢ ᱡᱮ ᱤᱧ ᱡᱮ ᱯᱨᱚᱥᱟᱱᱛᱚ ᱦᱮᱢᱵᱨᱚᱢ ᱠᱟᱹᱱᱟᱹᱧ, ᱤᱧ ᱡᱮ ᱯᱩᱨᱟᱹ ᱥᱟᱱᱛᱟᱲ ᱠᱟᱹᱱᱟᱹᱧ, ᱤᱧ ᱡᱩᱫᱤ ᱴᱷᱤᱠ ᱢᱚᱛᱚ ᱡᱩᱫᱤ ᱢᱤᱫ ᱫᱤᱱ ᱦᱤᱞᱳᱜ ᱱᱚᱝᱠᱟᱱ ᱯᱨᱚᱥᱟᱥᱚᱱ ᱟᱵᱚᱣᱟᱜ ᱥᱟᱱᱛᱟᱲᱟᱜ ᱠᱷᱚᱢᱚᱛᱟ ᱦᱤᱡᱩᱜᱼᱟ ᱡᱮ ᱟᱢᱟᱜ ᱥᱟᱱᱛᱟᱲ ᱠᱟᱱᱟᱢ, ᱟᱢᱟᱜ ᱩᱯᱨᱩᱢ ᱮᱢ ᱛᱟᱢ, ᱦᱮᱢᱵᱨᱚᱢ ᱛᱮᱛᱚ ᱩᱯᱨᱩᱢ ᱮᱢ ᱵᱟᱝ ᱜᱟᱱᱚᱜᱼᱟ᱾ ᱛᱟᱦᱚᱞᱮ ᱚᱱᱟ ᱛᱮᱞᱟ ᱮᱢ ᱡᱩᱫᱤ ᱦᱩᱭᱩᱜᱼᱟ, ᱛᱟᱦᱚᱞᱮ ᱟᱢ ᱫᱚ ᱟᱢᱟᱜ ᱡᱟᱦᱟᱸ ᱦᱟᱯᱲᱟᱢ ᱠᱚᱣᱟᱜ ᱥᱤᱠᱷᱱᱟᱹᱛ ᱠᱚ ᱮᱢ ᱠᱟᱫ ᱢᱮᱭᱟ ᱠᱚ ᱡᱮ ᱟᱢ ᱫᱚ ᱪᱤᱠᱟᱹᱛᱮ ᱥᱟᱱᱛᱟᱲ ᱞᱮᱠᱟᱛᱮᱢ ᱞᱮᱠᱷᱟᱜᱼᱟ? ᱟᱢᱟᱜ ᱥᱟᱯᱟᱵ ᱫᱚ ᱪᱮᱫ ᱠᱟᱱᱟ? ᱢᱟᱨᱟᱝ ᱵᱩᱨᱩᱣᱟᱜ ᱥᱟᱯᱟᱵ ᱪᱮᱫ ᱠᱟᱱᱟ? ᱡᱟᱦᱮᱨ ᱟᱭᱳᱣᱟᱜ ᱥᱟᱯᱟᱵ ᱪᱮᱫ ᱠᱟᱱᱟ? ᱢᱚᱬᱮ ᱠᱚ ᱠᱚᱣᱟᱜ ᱪᱮᱫ ᱠᱟᱱᱟ? ᱥᱮᱸᱫᱽᱨᱟ ᱵᱚᱸᱜᱟᱣᱟᱜ ᱥᱟᱯᱟᱵ ᱪᱮᱫ ᱠᱟᱱᱟ? ᱠᱟᱹᱢᱤ ᱪᱮᱫ ᱠᱟᱱᱟ? ᱵᱟᱯᱞᱟ ᱵᱷᱟᱸᱰᱟᱱ ᱨᱮᱱᱟᱜ ᱪᱮᱫ ᱠᱚ ᱟᱹᱨᱤ ᱛᱤᱱᱟᱹᱜ ᱮᱢ ᱵᱟᱲᱟᱭᱟ? ᱱᱚᱣᱟ ᱠᱚ ᱟᱢ ᱡᱩᱫᱤ ᱵᱟᱢ ᱵᱟᱲᱟᱭᱟ, ᱟᱢ ᱫᱚ ᱴᱟᱭᱴᱮᱞ ᱛᱮᱫᱚ ᱯᱩᱨᱟᱹᱯᱩᱨᱤ ᱥᱟᱱᱛᱟᱲ ᱫᱚ ᱵᱟᱢ ᱦᱩᱭ ᱫᱟᱲᱮᱭᱟᱜᱼᱟ᱾ ᱥᱟᱱᱛᱟᱲ ᱡᱟᱦᱟᱸᱭ ᱠᱚᱫᱚ ᱟᱵᱚ ᱵᱚᱱ ᱞᱟᱹᱭᱫᱟ ᱟᱭᱳ ᱟᱲᱟᱝ ᱠᱟᱱᱟ ᱚᱞᱪᱤᱠᱤ᱾ ᱚᱞᱪᱤᱠᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱰᱚᱠ ᱠᱟᱫᱟ, ᱩᱱᱤᱭᱟᱜ ᱚᱲᱟᱜ ᱦᱚᱸᱧ ᱪᱟᱞᱟᱣ ᱠᱟᱱᱟ, ᱤᱧ ᱚᱞᱪᱤᱠᱤ ᱛᱤᱧ ᱯᱟᱲᱦᱟᱣ ᱠᱟᱱᱟ, ᱰᱤᱜᱽᱨᱤ ᱠᱟᱹᱫᱟᱹᱧ ᱟᱥᱮᱠᱟ ᱨᱮ᱾ ᱥᱟᱨᱴᱤᱯᱷᱤᱠᱮᱴ ᱫᱚ ᱟᱥᱮᱠᱟ ᱨᱮᱱᱟᱜ ᱫᱚ ᱵᱟᱹᱧ ᱦᱟᱛᱟᱣ ᱞᱮᱫᱟ, ᱠᱟᱨᱚᱱ ᱤᱧ ᱫᱚ 11, 12 ᱨᱮ ᱵᱟᱝᱞᱟ ᱵᱚᱫᱚᱞ ᱛᱮ ᱥᱟᱱᱛᱟᱲᱤ ᱞᱮᱝᱜᱩᱭᱮᱡᱽ ᱤᱧ ᱧᱟᱢ ᱠᱮᱜᱼᱟ᱾ ᱛᱟᱦᱞᱮ ᱚᱱᱟ ᱨᱮᱱᱟᱜ ᱤᱧᱟᱹᱜ ᱥᱟᱨᱴᱤᱯᱷᱤᱠᱮᱴ ᱢᱮᱱᱟᱜ ᱛᱤᱧᱟᱹ᱾ ᱤᱧ ᱡᱮ ᱚᱞᱪᱤᱠᱤ ᱱᱚᱜᱼᱚᱭ ᱡᱮ ᱜᱚᱨᱚᱵᱽ ᱠᱟᱛᱮᱧ ᱯᱟᱲᱦᱟᱣ ᱠᱟᱱᱟ, ᱰᱤᱜᱽᱨᱤ ᱠᱟᱹᱫᱟᱹᱧ, 2010 ᱥᱟᱞ ᱨᱮ ᱯᱨᱟᱭᱢᱟᱨᱤ ᱴᱤᱪᱟᱨ ᱨᱮ ᱪᱟᱱᱥ ᱤᱧ ᱧᱟᱢ ᱞᱮᱫᱟ, ᱩᱱᱫᱚ ᱱᱚᱛᱮᱧ ᱵᱚᱞᱚ ᱟᱠᱟᱱ ᱛᱮ ᱵᱟᱹᱧ ᱵᱚᱞᱚ ᱫᱟᱲᱮ ᱠᱟᱣᱫᱟ᱾ ᱛᱮᱦᱮᱧ ᱟᱸᱡᱚᱢ ᱮᱫᱟ ᱵᱟᱝᱢᱟ ᱠᱚ ᱵᱤᱨᱩᱫᱷ ᱮᱫᱟ ᱠᱚ᱾ ᱟᱫᱚ ᱵᱤᱨᱩᱫᱷ ᱮᱫᱟ, ᱚᱠᱚᱭᱮ ᱵᱤᱨᱩᱫᱷ ᱮᱫᱟ, ᱱᱚᱣᱟ ᱛᱚ ᱴᱷᱤᱠ ᱢᱚᱛᱚ ᱵᱟᱝ ᱠᱞᱤᱭᱟᱨᱚᱜ ᱠᱟᱱᱟ᱾ ᱤᱧᱟᱹᱜ ᱢᱚᱱᱮ ᱛᱤᱧ ᱞᱟᱹᱭᱟ, ᱚᱨᱤᱡᱤᱱᱟᱞ ᱡᱩᱫᱤ ᱥᱟᱱᱛᱟᱲ ᱦᱩᱭᱩᱜᱼᱟ, ᱩᱱᱤ ᱛᱤᱥ ᱨᱮᱦᱚᱸ ᱥᱟᱱᱛᱟᱲ ᱫᱚ ᱚᱞᱪᱤᱠᱤ ᱫᱚ ᱵᱟᱭ ᱵᱤᱨᱩᱫᱷ ᱫᱟᱲᱮᱭᱟᱜᱼᱟ᱾ ᱢᱟ ᱯᱚᱨᱤᱠᱠᱷᱟ ᱠᱟᱛᱮ ᱵᱚᱱ ᱧᱮᱞ ᱠᱚᱢᱟ, ᱩᱱᱠᱩ ᱡᱟᱦᱟᱸᱭ ᱠᱚ ᱵᱤᱨᱩᱫᱷ ᱮᱫᱟ, ᱩᱱᱠᱩ ᱥᱟᱱᱛᱟᱲᱟᱜ ᱟᱹᱨᱤᱪᱟᱹᱞᱤ ᱛᱤᱱᱟᱹᱜ ᱨᱟᱭ ᱨᱤᱛ ᱠᱚ ᱵᱟᱲᱟᱭᱟ, ᱛᱟᱦᱚᱞᱮ ᱠᱷᱟᱱ ᱠᱚ ᱵᱩᱡᱷᱟᱹᱜᱼᱟ ᱡᱮ ᱩᱱᱠᱩ ᱚᱨᱤᱡᱤᱱᱟᱞ ᱥᱟᱱᱛᱟᱲ ᱠᱟᱱᱟ ᱠᱚ ᱥᱮ ᱵᱟᱝ ᱠᱟᱱᱟ ᱠᱚ᱾ ᱟᱪᱪᱷᱟ, ᱱᱚᱰᱮ ᱧᱮᱞᱚᱜ ᱠᱟᱱᱟ ᱵᱚᱞᱮ, ᱚᱸᱰᱮ ᱵᱷᱟᱥᱟ ᱵᱚᱞᱮ ᱚᱠᱚᱭ ᱠᱚ ᱵᱤᱨᱳᱫᱷ ᱮᱫ ᱠᱟᱱ, ᱩᱱᱠᱩ ᱠᱚ ᱢᱮᱱᱫᱟ ᱵᱚᱞᱮ ᱟᱵᱚ ᱵᱷᱟᱥᱟ ᱛᱮ ᱚᱞ ᱵᱟᱝ ᱢᱤᱫᱚᱜ ᱠᱟᱱᱟ, ᱵᱚᱞᱮ ᱚᱠᱟ ᱫᱚ ᱵᱩᱜᱲᱤ ᱠᱚ ᱢᱮᱛᱟᱜ ᱠᱟᱱᱟ, ᱥᱮ ᱚᱠᱚᱭ ᱠᱚ ᱵᱤᱨᱳᱫᱷ ᱮᱫ ᱠᱟᱱ, ᱩᱱᱠᱩ ᱫᱚ ᱚᱠᱚᱭ ᱠᱚ ᱨᱚᱲᱮᱫ ᱠᱟᱱ, ᱩᱱᱠᱩ ᱫᱚ ᱵᱩᱜᱲᱤ ᱠᱟᱱᱟ ᱠᱚ, ᱵᱩᱜᱲᱤ ᱚᱞ ᱪᱤᱠᱤ ᱠᱚ ᱚᱞ ᱮᱫᱟ, ᱱᱤᱭᱟᱹ ᱠᱚ ᱢᱮᱱᱫᱟ᱾ ᱟᱫᱚ ᱚᱞᱪᱤᱠᱤ ᱡᱟᱦᱟᱸᱭ ᱵᱟᱭ ᱚᱞ ᱵᱟᱲᱟ ᱟᱠᱟᱫᱟ, ᱩᱱᱤ ᱫᱚ ᱴᱷᱤᱠ ᱴᱷᱟᱠ ᱚᱦᱚᱢ ᱞᱟᱹᱭ ᱛᱮᱫᱚ ᱚᱦᱚᱢ ᱵᱩᱡᱷᱟᱹᱣ ᱠᱮᱭᱟ᱾ ᱤᱧ ᱛᱚ ᱚᱞᱪᱤᱠᱤ ᱛᱮ ᱰᱤᱜᱽᱨᱤ ᱢᱮᱱᱟᱜ ᱛᱤᱧᱟᱹ, ᱤᱧ ᱛᱚᱧ ᱚᱞ ᱫᱟᱲᱮᱭᱟᱜᱼᱟ᱾ ᱚᱞᱪᱤᱠᱤ ᱫᱚ ᱱᱚᱝᱠᱟᱱ ᱢᱤᱫᱴᱮᱱ ᱤᱭᱟᱹ ᱠᱟᱱᱟ, ᱢᱟᱱᱮ ᱚᱠᱠᱷᱚᱨᱮ ᱟᱵᱤᱥᱠᱟᱨ ᱟᱠᱟᱫ ᱛᱟᱵᱚᱱᱟ, ᱠᱤᱪᱷᱩᱴᱟ ᱫᱚ ᱤᱝᱞᱤᱥ ᱴᱟᱭᱤᱯ, ᱤᱝᱞᱤᱥ ᱴᱟᱭᱤᱯ, ᱡᱟᱦᱟᱸ ᱫᱚ ᱡᱩᱠᱛᱟᱠᱠᱷᱚᱨ ᱫᱚ ᱵᱟᱹᱱᱩᱜᱼᱟ᱾ ᱵᱚ ᱠᱷᱚᱱ ᱵᱷᱚ ᱜᱟᱱᱚᱜᱼᱟ ᱯᱮᱭᱟ ᱚᱠᱠᱷᱚᱨ ᱛᱮ, ᱡᱮᱢᱚᱱ ᱤᱝᱞᱤᱥ ᱛᱮ, ᱥᱮᱨᱚᱠᱚᱢ ᱦᱚᱸ ᱱᱚᱣᱟ ᱪᱤᱠᱤ ᱛᱮᱦᱚᱸ ᱱᱚᱝᱠᱟ ᱜᱟᱱᱚᱜᱼᱟ᱾ ᱛᱟᱦᱚᱞᱮ ᱤᱧ ᱡᱟᱦᱟᱸ ᱛᱤᱱᱟᱹᱜ ᱨᱤᱥᱟᱨᱪ ᱠᱟᱛᱮ ᱧᱮᱞ ᱠᱟᱫᱟ, ᱤᱝᱞᱤᱥ ᱡᱩᱫᱤ ᱯᱩᱨᱟᱹ ᱣᱟᱨᱞᱰ ᱨᱮ ᱡᱟᱭᱜᱟᱭ ᱧᱟᱢ ᱫᱟᱲᱮᱭᱟᱜᱼᱟ, ᱛᱟᱦᱚᱞᱮ ᱚᱞᱪᱤᱠᱤ 1 ᱛᱷᱮᱠᱮ 10 ᱵᱷᱤᱛᱤᱨ ᱨᱮ ᱛᱚ ᱚᱵᱚᱥᱥᱳᱭ ᱧᱟᱢᱟ᱾ ᱠᱟᱨᱚᱱ ᱤᱧ ᱛᱚ ᱚᱞᱚᱜ ᱯᱟᱲᱦᱟᱣ ᱰᱟᱭᱨᱮᱠᱴ ᱰᱤᱜᱽᱨᱤ ᱢᱮᱱᱟᱜ ᱛᱤᱧᱟᱹ ᱚᱞᱪᱤᱠᱤ ᱛᱮ, ᱤᱝᱞᱤᱥ ᱛᱮ, ᱵᱟᱝᱞᱟ ᱛᱮ, ᱦᱤᱱᱫᱤ ᱦᱚᱸ ᱠᱟᱹᱴᱤᱡ ᱠᱟᱹᱴᱤᱡ ᱤᱧ ᱵᱟᱲᱟᱭᱟ, ᱥᱚᱝᱥᱠᱨᱤᱛ ᱦᱚᱸ ᱠᱟᱹᱴᱤᱡ ᱠᱟᱹᱴᱤᱡ ᱤᱧ ᱵᱟᱲᱟᱭᱟ᱾ ᱛᱚ ᱪᱤᱠᱤ ᱡᱟᱦᱟᱸ ᱛᱤᱱᱟᱹᱜ ᱫᱟᱲᱮ ᱢᱮᱱᱟᱜᱼᱟ, ᱤᱝᱞᱤᱥ ᱥᱟᱞᱟᱜ ᱛᱩᱞᱚᱱᱟ ᱜᱟᱱᱚᱜᱼᱟ? ᱛᱩᱞᱚᱱᱟ ᱜᱟᱱᱚᱜᱼᱟ᱾ ᱠᱤᱱᱛᱩ ᱚᱱᱟ ᱡᱩᱫᱤ ᱡᱟᱦᱟᱸᱭ ᱠᱚ ᱵᱤᱨᱩᱫᱷ ᱮᱫᱟ, ᱩᱱᱠᱩᱣᱟᱜ ᱰᱤᱜᱽᱨᱤ ᱵᱚᱱ ᱧᱮᱞ ᱛᱟᱠᱚ ᱜᱮ, ᱚᱞᱪᱤᱠᱤ ᱛᱮ ᱛᱤᱱᱟᱹᱜ ᱠᱚ ᱰᱤᱜᱽᱨᱤ ᱠᱟᱫᱟ, ᱟᱠᱚᱣᱟᱜ ᱟᱹᱨᱤᱪᱟᱹᱞᱤ ᱤᱫᱤ ᱠᱟᱛᱮ ᱛᱤᱱᱟᱹᱜ ᱠᱚ ᱵᱟᱲᱟᱭᱟ, ᱛᱟᱦᱚᱞᱮ ᱠᱷᱟᱱ ᱠᱚ ᱵᱩᱡᱷᱟᱹᱜᱼᱟ ᱡᱮ ᱱᱩᱠᱩ ᱫᱚᱠᱚ ᱢᱟᱱᱮ ᱥᱟᱹᱨᱤᱜᱮ ᱵᱤᱨᱟᱹᱫᱟᱹᱞᱤ ᱠᱟᱱᱟ ᱠᱚ ᱥᱮ ᱱᱩᱠᱩ ᱫᱚᱠᱚ ᱴᱷᱮᱞᱟᱣ ᱟᱹᱜᱩ ᱟᱠᱟᱫ ᱠᱚᱣᱟ? ᱵᱟᱲᱟᱭ ᱠᱟᱛᱮ ᱫᱚ ᱵᱤᱨᱩᱫᱷ ᱨᱮᱫᱚ ᱤᱧ ᱫᱚ ᱵᱟᱹᱧ ᱯᱟᱹᱛᱭᱟᱹᱜᱼᱟ᱾ ᱟᱪᱪᱷᱟ, ᱦᱚᱭᱛᱳ ᱨᱟᱥᱛᱟ ᱨᱮᱵᱚᱱ ᱧᱮᱧᱟᱢᱮᱫ ᱠᱚᱣᱟ, ᱠᱤᱱᱛᱩ ᱵᱟᱹᱧ ᱯᱟᱹᱛᱭᱟᱹᱜᱼᱟ ᱡᱮ ᱚᱨᱤᱡᱤᱱᱟᱞ ᱥᱟᱱᱛᱟᱲ ᱠᱟᱱᱟ ᱠᱚ ᱢᱮᱱᱛᱮ᱾ ᱟᱫᱚ ᱟᱢᱟᱜ ᱢᱮᱱ ᱦᱚᱸ ᱦᱤᱥᱟᱹᱵ ᱛᱮ ᱱᱩᱠᱩ ᱚᱨᱤᱡᱤᱱᱟᱞ ᱥᱟᱱᱛᱟᱲ ᱫᱚ ᱵᱟᱝ ᱠᱟᱱᱟ ᱠᱚ? ᱤᱧᱟᱹᱜ ᱢᱚᱱᱮ ᱫᱚ ᱛᱤᱥ ᱨᱮᱦᱚᱸ ᱵᱟᱭ ᱞᱟᱹᱭᱟ᱾ ᱠᱟᱨᱚᱱ ᱪᱤᱠᱟᱹᱛᱮ ᱵᱟᱭ ᱞᱟᱹᱭᱟ? ᱠᱟᱨᱚᱱ ᱤᱧ ᱚᱱᱟ ᱤᱫᱤ ᱠᱟᱛᱮᱧ ᱰᱤᱜᱽᱨᱤ ᱟᱠᱟᱫ ᱫᱚ, ᱚᱱᱟ ᱤᱫᱤ ᱠᱟᱛᱮᱧ ᱵᱟᱲᱟᱭ ᱫᱚ᱾ ᱠᱟᱨᱚᱱ ᱱᱚᱣᱟ ᱤᱫᱤ ᱠᱟᱛᱮ ᱜᱚᱨᱚᱡᱽ ᱢᱮᱱᱟᱜ ᱛᱤᱧ ᱫᱚ᱾ ᱠᱟᱨᱚᱱ ᱚᱱᱟ ᱤᱫᱤ ᱠᱟᱛᱮ ᱵᱷᱟᱜᱮ ᱞᱮᱠᱟᱧ ᱵᱟᱲᱟᱭᱟ ᱡᱮ ᱱᱩᱱᱟᱹᱜ ᱢᱟᱨᱟᱝ ᱫᱟᱲᱮ ᱢᱮᱱᱟᱜᱼᱟ ᱚᱞ ᱪᱤᱠᱤ ᱨᱮ, ᱦᱮᱸ᱾ ᱡᱟᱦᱟᱸ ᱫᱚ ᱞᱟᱹᱭ ᱜᱟᱱᱚᱜᱼᱟ, ᱢᱟᱱᱮ, ᱱᱚᱣᱟ ᱫᱷᱩᱲᱤ ᱫᱷᱟᱹᱨᱛᱤ ᱨᱮ 1 ᱛᱷᱮᱠᱮ 10 ᱵᱷᱤᱛᱤᱨ ᱨᱮ ᱡᱟᱭᱜᱟ ᱧᱟᱢ ᱯᱨᱟᱯᱯᱚ ᱠᱟᱱᱟ᱾ ᱠᱤᱪᱷᱩ ᱜᱟᱱ ᱦᱚᱲ ᱠᱚ ᱢᱮᱱᱫᱟ ᱡᱮ ᱵᱚᱞᱮ ᱱᱤᱭᱟᱹ ᱟᱜᱟᱨ ᱟᱢ ᱚᱞ ᱪᱤᱠᱤ ᱞᱤᱯᱤᱢ ᱯᱟᱲᱦᱟᱣ ᱮᱫᱟ, ᱚᱠᱚᱭ ᱫᱚᱠᱚ ᱢᱮᱱᱫᱟ ᱵᱚᱞᱮ ᱟᱢ ᱥᱟᱹᱨᱤ ᱫᱷᱚᱨᱚᱢ ᱦᱚᱲᱮᱢ ᱞᱮᱠᱷᱟᱜᱼᱟ, ᱭᱟ ᱚᱠᱚᱭ ᱢᱮᱱᱫᱟ ᱠᱚ ᱥᱟᱨᱱᱟ ᱫᱷᱚᱨᱚᱢ ᱦᱚᱲᱮᱢ ᱞᱮᱠᱷᱟᱜᱼᱟ, ᱟᱜᱟᱨ ᱱᱤᱭᱟᱹ ᱚᱞ ᱪᱤᱠᱤ ᱛᱮᱢ ᱥᱮᱬᱟ ᱞᱮᱱᱠᱷᱟᱱ᱾ ᱱᱤᱭᱟᱹ ᱟᱢᱟᱜ ᱪᱮᱫ ᱨᱟᱭ ᱠᱟᱱᱟ? ᱱᱚᱣᱟ ᱫᱚ ᱫᱷᱚᱨᱚᱢ ᱵᱟᱨᱮ ᱛᱮᱫᱚ ᱟᱞᱟᱫᱟ ᱡᱤᱱᱤᱥ ᱠᱟᱱᱟ᱾ ᱫᱷᱚᱨᱚᱢ ᱵᱟᱨᱮ ᱛᱮᱫᱚ ᱱᱤᱛᱚᱜ ᱫᱚ ᱢᱤᱫ ᱠᱟᱛᱷᱟ ᱛᱮ ᱮᱢᱚᱱ ᱠᱟᱱᱟ ᱵᱚᱱ, ᱢᱟᱱᱮ ᱡᱟᱱᱟᱢ ᱛᱚᱨᱟ ᱵᱚᱱ ᱴᱩᱣᱟᱹᱨᱮᱱ ᱞᱮᱠᱟ᱾ ᱟᱫᱚ ᱢᱤᱫ ᱦᱚᱲᱮ ᱢᱮᱛᱟᱜ ᱢᱮᱭᱟ ᱟᱢ ᱵᱟᱵᱟᱣᱟᱜ ᱧᱩᱛᱩᱢ ᱫᱚ ᱦᱟᱱᱟ, ᱱᱩᱭᱮ ᱢᱮᱛᱟᱜ ᱢᱮᱭᱟ ᱟᱢ ᱵᱟᱵᱟᱣᱟᱜ ᱧᱩᱛᱩᱢ ᱫᱚ ᱦᱟᱱᱟ᱾ ᱟᱞᱟᱝ ᱵᱚᱭᱦᱟ ᱜᱮᱞᱟᱝ ᱨᱮᱯᱮᱡ ᱠᱟᱱᱟ, ᱤᱧ ᱵᱟᱵᱟᱣᱟᱜ ᱧᱩᱛᱩᱢ ᱫᱚ ᱱᱚᱣᱟ ᱟᱨ ᱟᱢ ᱞᱟᱹᱭ ᱤᱧ ᱵᱟᱵᱟᱣᱟᱜ ᱧᱩᱛᱩᱢ, ᱢᱟᱱᱮ ᱱᱚᱜᱼᱚ ᱱᱚᱝᱠᱟ ᱦᱩᱭ ᱠᱟᱱᱟ ᱯᱚᱨᱤᱥᱛᱷᱤᱛᱤ᱾ ᱢᱟᱱᱮ ᱡᱟᱱᱟᱢ ᱛᱚᱨᱟ ᱠᱚ ᱴᱩᱣᱟᱹᱨ ᱞᱮᱱᱠᱷᱟᱱ ᱜᱤᱫᱽᱨᱟᱹ ᱡᱮᱢᱚᱱ ᱟᱯᱟᱛᱟᱜ ᱩᱯᱨᱩᱢ ᱵᱟᱠᱚ ᱧᱟᱢᱟ, ᱥᱮᱨᱚᱠᱚᱢ ᱯᱚᱨᱤᱥᱛᱷᱤᱛᱤ ᱦᱩᱭ ᱠᱟᱱᱟ ᱱᱚᱣᱟ ᱫᱷᱚᱨᱚᱢ ᱵᱟᱨᱮᱛᱮ᱾ ᱚᱞ ᱵᱮᱞ ᱡᱚᱠᱷᱚᱱ ᱠᱚ ᱥᱮᱬᱟ ᱠᱮᱫᱟ, ᱩᱱ ᱥᱮᱫ ᱫᱚ ᱚᱞᱨᱮᱰᱤ ᱠᱚ ᱪᱷᱤᱛᱤᱨ ᱵᱤᱛᱤᱨ ᱪᱟᱵᱟ ᱟᱠᱟᱱᱟ᱾ ᱟᱫᱚ ᱚᱠᱚᱭᱛᱮ ᱚᱞ ᱟᱢᱮᱢ ᱵᱩᱡᱷᱟᱹᱣᱮᱭᱟ? ᱚᱞ ᱠᱟᱛᱮᱢ ᱩᱫᱩᱜ ᱟᱭ ᱨᱮᱦᱚᱸ ᱯᱟᱲᱦᱟᱣ ᱜᱮ ᱵᱟᱭ ᱫᱟᱲᱮᱭᱟᱜ ᱠᱟᱱᱟ᱾ ᱛᱟᱦᱞᱮ ᱟᱠᱚᱨᱮᱱ ᱯᱚ ᱯᱚᱝᱲᱟ ᱡᱚᱠᱷᱚᱱ ᱯᱟᱲᱦᱟᱣ ᱠᱚ ᱥᱮᱬᱟ ᱠᱮᱫᱟ, ᱩᱱ ᱛᱮᱫᱚ ᱠᱚ ᱪᱷᱤᱛᱤ ᱵᱤᱛᱤ ᱪᱟᱵᱟ ᱟᱠᱟᱱᱟ᱾ ᱪᱤᱠᱟᱹᱛᱮ ᱟᱢᱮᱢ ᱵᱩᱡᱷᱟᱹᱣᱮᱭᱟ? ᱟᱪᱪᱷᱟ, ᱱᱤᱛᱚᱜ ᱢᱩᱪᱟᱹᱫ ᱨᱮ ᱪᱮᱫ ᱥᱟᱸᱫᱮᱥ ᱮᱢᱟ ᱠᱚᱣᱟ ᱚᱠᱚᱭ ᱠᱚ ᱵᱤᱨᱳᱫᱷᱮᱫ ᱠᱟᱱ ᱱᱤᱭᱟᱹ ᱵᱟᱨᱮ? ᱱᱚᱣᱟ ᱫᱚ ᱵᱤᱨᱳᱫᱷ ᱨᱮᱱᱟᱜ ᱫᱚ ᱪᱮᱫ ᱦᱚᱸ ᱵᱟᱹᱱᱩᱜᱼᱟ᱾ ᱥᱟᱱᱛᱟᱲ ᱥᱟᱞᱟᱜ ᱡᱟᱦᱟᱸᱭᱮ ᱞᱟᱹᱲᱦᱟᱹᱭᱮᱫᱟ, ᱥᱟᱱᱛᱟᱲᱟᱜ ᱚᱨᱤᱡᱤᱱᱟᱞ ᱟᱹᱨᱤᱪᱟᱹᱞᱤ ᱟᱜᱮ ᱵᱟᱲᱟᱭ ᱢᱟᱭ, ᱩᱱᱤ ᱥᱟᱱᱛᱟᱲ ᱤᱫᱤ ᱠᱟᱛᱮ ᱨᱚᱲ ᱢᱟᱭ᱾ ᱵᱟᱠᱷᱟᱱ ᱫᱚ ᱤᱧ ᱫᱩᱧ ᱢᱚᱱᱮᱭᱟ ᱥᱟᱶᱛᱟ ᱤᱫᱤ ᱠᱟᱛᱮ ᱟᱞᱚᱭ ᱨᱚᱲ ᱢᱟ᱾ ᱟᱸᱡᱚᱢ ᱠᱮᱫᱟ ᱯᱮ, ᱯᱨᱚᱥᱟᱱᱛ ᱵᱚᱭᱦᱟ ᱟᱹᱰᱤ ᱢᱚᱡᱽ ᱠᱟᱛᱷᱟᱭ ᱨᱚᱲ ᱠᱮᱫᱟ, ᱵᱚᱞᱮ ᱟᱜᱟᱨ ᱟᱢ ᱥᱟᱱᱛᱟᱞ ᱠᱟᱱᱟᱢ ᱥᱮᱢ ᱪᱤᱞᱤ ᱠᱟᱱᱟ, ᱚᱠᱚᱭ ᱵᱤᱨᱳᱫᱷᱮᱫ ᱠᱟᱱᱟ, ᱱᱤᱭᱟᱹ ᱵᱟᱝ ᱱᱟᱥᱮ ᱵᱟᱝ ᱴᱷᱤᱠᱟᱹᱜ ᱠᱟᱱᱟ ᱥᱮ ᱵᱟᱝ ᱵᱩᱡᱷᱟᱹᱜ ᱠᱟᱱᱟ᱾ ᱥᱟᱱᱛᱟᱞ ᱠᱟᱱᱟ ᱥᱮ ᱠᱚ ᱫᱤᱠᱩ ᱠᱟᱱᱟ ᱥᱮ ᱠᱚ ᱪᱤᱞᱤ ᱠᱟᱱᱟ, ᱚᱱᱟ ᱵᱟᱝ ᱵᱩᱡᱷᱟᱹᱜ ᱠᱟᱱᱟ᱾ ᱱᱟᱥᱮ ᱱᱤᱭᱟᱹ ᱠᱚ ᱯᱮᱦᱞᱟ ᱠᱚ ᱞᱟᱹᱭ ᱢᱟ, ᱟᱞᱮ ᱱᱤᱭᱟᱹ ᱠᱟᱱᱟᱞᱮ ᱥᱮ ᱱᱤᱭᱟᱹ ᱟᱹᱨᱤᱪᱟᱹᱞᱤ ᱞᱮ ᱯᱟᱸᱡᱟᱭᱮᱫᱟ, ᱛᱚᱵᱮ ᱠᱚ ᱴᱷᱤᱠᱟᱹᱜᱼᱟ᱾ ᱯᱨᱚᱥᱟᱱᱛ ᱜᱚᱢᱠᱮᱭᱟᱜ ᱨᱚᱲ ᱦᱤᱥᱟᱹᱵ ᱛᱮ ᱟᱸᱡᱚᱢᱚᱜ ᱠᱟᱱᱟ᱾ ᱢᱟ ᱛᱚᱵᱮ ᱟᱹᱰᱤ ᱥᱟᱨᱦᱟᱣ ᱟᱨ ᱥᱮᱭᱟᱨ ᱯᱮ᱾